ᱥᱟᱱᱟᱢ ᱧᱮᱧᱮᱞᱤᱭᱟᱹ ᱯᱮᱲᱟ ᱦᱚᱲ ᱠᱚᱴᱷᱮᱱ ᱤᱧᱟᱹᱜ ᱜᱚᱰ ᱡᱚᱦᱟᱨ ᱥᱟᱶᱛᱮ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ, ᱛᱮᱦᱮᱧ ᱫᱚ ᱟᱨ ᱢᱤᱫᱴᱤᱡ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱧᱮᱞ ᱫᱟᱲᱮᱭᱟᱜᱼᱟ ᱯᱟᱹᱨᱥᱤ ᱯᱚᱦᱟ᱾ ᱯᱟᱹᱨᱥᱤ ᱯᱚᱦᱟ ᱨᱮᱭᱟᱜ ᱱᱚᱣᱟ ᱫᱚ 5 ᱟᱱᱟᱜ ᱵᱷᱤᱰᱤᱭᱳ ᱠᱟᱱᱟ᱾ ᱟᱨ ᱡᱟᱦᱟᱸᱭ ᱠᱚ ᱡᱩᱫᱤ ᱯᱟᱹᱨᱥᱤ ᱯᱚᱦᱟ ᱨᱮᱱᱟᱜ 1 ᱠᱷᱚᱱ 4 ᱟᱱᱟᱜ ᱵᱷᱤᱰᱤᱭᱳ ᱵᱟᱵᱚᱱ ᱧᱮᱞ ᱠᱟᱜᱼᱟ, ᱯᱞᱮᱞᱤᱥᱴ ᱨᱮ ᱢᱮᱱᱟᱜᱼᱟ, ᱚᱸᱰᱮ ᱠᱷᱚᱱ ᱵᱚᱱ ᱧᱮᱞ ᱫᱟᱲᱮᱭᱟᱜᱼᱟ᱾ ᱯᱟᱹᱨᱥᱤ ᱯᱚᱦᱟ ᱨᱮ ᱛᱮᱦᱮᱧ ᱫᱚᱵᱚᱱ ᱯᱟᱲᱦᱟᱣᱟ ᱵᱟᱨᱭᱟ ᱵᱷᱮᱰᱟ ᱨᱮᱭᱟᱜ ᱠᱟᱛᱷᱟ ᱟᱨ 12 ᱪᱟᱸᱫᱚ᱾ ᱫᱮᱞᱟ ᱛᱟᱦᱞᱮ ᱥᱟᱱᱟᱢ ᱠᱚ ᱟᱨᱫᱟᱥ, ᱱᱚᱣᱟ ᱮᱛᱚᱦᱚᱵ ᱠᱷᱚᱱ ᱢᱩᱪᱟᱹᱫ ᱫᱷᱟᱹᱵᱤᱡ ᱵᱚᱱ ᱧᱮᱞ ᱢᱟ, ᱮᱱᱠᱷᱟᱱ ᱵᱟᱨᱭᱟ ᱵᱷᱮᱰᱟ ᱟᱨ 12 ᱪᱟᱸᱫᱚ ᱨᱮ ᱪᱮᱫ ᱚᱞ ᱟᱠᱟᱱᱟ ᱚᱱᱟ ᱵᱚᱱ ᱵᱟᱲᱟᱭ ᱫᱟᱲᱮᱭᱟᱜᱼᱟ᱾ ᱥᱟᱱᱟᱢ ᱠᱚ ᱟᱨᱫᱟᱥ, ᱮᱛᱚᱦᱚᱵ ᱠᱷᱚᱱ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ, ᱮᱱᱠᱷᱟᱱ ᱱᱚᱣᱟ ᱪᱮᱫ ᱚᱞ ᱟᱠᱟᱱᱟ ᱚᱱᱟ ᱵᱚᱱ ᱵᱟᱲᱟᱭ ᱫᱟᱲᱮᱭᱟᱜᱼᱟ᱾ ᱫᱮᱞᱟ ᱛᱟᱦᱞᱮ ᱵᱟᱵᱚᱱ ᱵᱤᱞᱚᱢᱟ, ᱵᱷᱤᱰᱤᱭᱳ ᱵᱚᱱ ᱮᱛᱚᱦᱚᱵ ᱩᱛᱟᱹᱨ ᱞᱮᱜᱮ᱾ ᱱᱤᱛᱚᱜ ᱫᱚᱵᱚᱱ ᱧᱮᱞᱟ ᱵᱟᱨᱭᱟ ᱵᱷᱮᱰᱟ ᱨᱮᱭᱟᱜ ᱠᱟᱛᱷᱟ᱾ ᱵᱷᱮᱰᱟ ᱫᱚ ᱟᱹᱰᱤ ᱠᱚ ᱨᱚᱯᱚᱜᱼᱟ᱾ ᱢᱤᱫ ᱟᱹᱛᱩ ᱨᱮ ᱵᱟᱨᱭᱟ ᱵᱷᱮᱰᱟ ᱠᱤᱱ ᱛᱟᱦᱮᱸ ᱠᱟᱱᱟ᱾ ᱩᱱᱠᱤᱱ ᱫᱚ ᱟᱹᱰᱤ ᱠᱤᱱ ᱨᱮᱨᱟᱲᱟ, ᱧᱮᱯᱮᱞ ᱛᱚᱨᱟ ᱜᱮᱠᱤᱱ ᱨᱚᱯᱚᱜᱼᱟ᱾ ᱢᱤᱫ ᱫᱤᱱ ᱟᱹᱠᱤᱱ ᱟᱹᱠᱤᱱ ᱛᱮ ᱩᱱᱠᱤᱱ ᱫᱚ ᱢᱤᱫ ᱢᱩᱰᱩ ᱦᱟᱱᱟ ᱥᱟᱦᱟ ᱱᱟᱣᱟ ᱥᱟᱦᱟ ᱨᱮᱠᱤᱱ ᱛᱟᱦᱮᱸᱭᱮᱱᱟ ᱟᱨ ᱚᱸᱰᱮ ᱠᱷᱚᱱ ᱜᱮᱠᱤᱱ ᱧᱮᱯᱮᱞ ᱜᱚᱫ ᱮᱱᱟ᱾ ᱢᱩᱰᱩ ᱨᱮᱫᱚ ᱟᱹᱰᱤ ᱫᱟᱜ ᱞᱤᱸᱡᱤᱱ ᱠᱟᱱ ᱛᱟᱦᱮᱸᱫ᱾ ᱢᱩᱰᱩ ᱯᱟᱨᱚᱢᱚᱜ ᱞᱟᱹᱜᱤᱫ ᱢᱤᱫᱴᱟᱹᱝ ᱛᱟᱠᱛᱟ ᱦᱟᱱᱟ ᱰᱷᱤᱯ ᱠᱷᱚᱱ ᱱᱟᱣᱟ ᱰᱷᱤᱯ ᱠᱚ ᱜᱟᱸᱰᱮ ᱞᱮᱫ ᱛᱟᱦᱮᱸᱫ᱾ ᱨᱚᱯᱚᱜ ᱞᱟᱹᱜᱤᱫ ᱵᱟᱱᱟᱨ ᱵᱷᱮᱰᱟ ᱚᱱᱟ ᱛᱟᱠᱛᱟ ᱪᱮᱛᱟᱱ ᱨᱮ ᱠᱤᱱ ᱫᱟᱹᱲ ᱥᱮᱱ ᱮᱱᱟ᱾ ᱛᱟᱞᱟ ᱢᱩᱰᱩ ᱨᱮ ᱠᱤᱱ ᱧᱟᱯᱟᱢ ᱜᱚᱫ ᱮᱱᱟ ᱟᱨ ᱜᱷᱤᱲ ᱢᱮᱫ ᱛᱮᱱ ᱠᱤᱱ ᱨᱚᱯᱚᱜ ᱮᱱᱟ᱾ ᱠᱷᱟᱱ ᱜᱮ ᱵᱟᱱᱟᱨ ᱵᱷᱮᱰᱟ ᱛᱟᱠᱛᱟ ᱠᱷᱚᱱ ᱠᱤᱱ ᱞᱮᱵᱮᱫ ᱦᱩᱡᱩᱲ ᱜᱚᱫ ᱮᱱᱟ ᱟᱨ ᱠᱤᱱ ᱩᱱᱩᱢ ᱜᱚᱡ ᱮᱱᱟ᱾ ᱵᱷᱮᱰᱟ ᱞᱮᱠᱟᱱ ᱨᱮᱨᱟᱲ ᱛᱟᱦᱮᱱ ᱫᱚ ᱵᱟᱝ ᱵᱩᱜᱤᱭᱟ, ᱥᱚᱞᱦᱟ ᱛᱟᱦᱮᱱ ᱜᱮ ᱵᱩᱜᱤᱭᱟ᱾ ᱚᱱᱟ ᱛᱟᱭᱚᱢ ᱵᱚ ᱯᱟᱲᱦᱟᱣᱟ 12 ᱪᱟᱸᱫᱚ᱾ ᱥᱮᱨᱢᱟ ᱯᱩᱨᱟᱹᱣ ᱛᱮᱫᱚ ᱧᱤᱫᱟᱹ ᱪᱟᱸᱫᱚ ᱢᱩᱞᱩᱜ ᱠᱟᱛᱮ ᱧᱤᱨᱟᱭ 12 ᱡᱮᱠᱷᱟ, ᱢᱩᱞᱩᱜ ᱠᱟᱛᱮ ᱫᱚ 4 ᱮᱢᱦᱟ ᱛᱟᱦᱮᱱ, ᱧᱤᱨ ᱠᱟᱛᱮ ᱫᱚ 1 ᱢᱟᱦᱟᱭ ᱛᱟᱦᱮᱱ᱾ ᱪᱟᱸᱫᱚ ᱯᱟᱸᱡᱟ ᱠᱟᱛᱮᱱ ᱥᱮᱨᱢᱟ ᱥᱟᱭ ᱫᱚ ᱪᱟᱸᱫᱚ ᱢᱮᱱᱛᱮᱱ ᱟᱨᱦᱚᱸ ᱦᱟᱹᱴᱤᱧ ᱟᱠᱟᱱ᱾ ᱪᱟᱸᱫᱚ ᱢᱩᱞᱩᱜ ᱠᱷᱚᱱ ᱧᱤᱨ ᱫᱷᱟᱹᱵᱤᱡ ᱫᱚ ᱢᱤᱢᱤᱫ ᱪᱟᱸᱫᱚ ᱢᱤᱢᱤᱫ ᱵᱚᱸᱜᱟ ᱦᱩᱭᱩᱜ᱾ ᱵᱚᱸᱜᱟ ᱧᱩᱛᱩᱢ ᱠᱚᱫᱚ ᱵᱟᱠᱚ ᱞᱟᱹᱭᱟ᱾ ᱪᱟᱸᱫᱚ ᱧᱩᱛᱩᱢ ᱠᱚᱫᱚ ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱨᱦᱟᱭ, ᱟᱸᱜᱷᱟᱬ, ᱯᱩᱥ᱾ ᱪᱟᱸᱫᱚ ᱞᱮᱠᱟ ᱛᱮᱫᱚ ᱚᱱᱮ ᱚᱱᱠᱟ 12 ᱪᱟᱸᱫᱚ ᱨᱮ ᱢᱤᱫ ᱥᱮᱨᱢᱟ ᱦᱩᱭᱩᱜ᱾ ᱡᱮᱛᱮ ᱪᱟᱸᱫᱚ ᱱᱟᱯᱟᱭ ᱛᱮᱜᱮ ᱪᱟᱞᱟᱜ, ᱯᱩᱥ ᱟᱨ ᱢᱟᱜᱽ ᱜᱮ ᱠᱤᱱ ᱨᱮᱯᱮᱡ ᱵᱟᱲᱟᱜ᱾ ᱛᱮᱦᱮᱧᱟᱜ ᱵᱷᱤᱰᱤᱭᱳ ᱫᱚ ᱱᱚᱰᱮ ᱜᱮ ᱪᱟᱵᱟᱭᱮᱱᱟ᱾ ᱛᱮᱦᱮᱧᱟᱜ ᱫᱚ ᱛᱟᱦᱮᱸ ᱠᱟᱱᱟ ᱵᱟᱨᱭᱟ ᱵᱷᱮᱰᱟ ᱨᱮᱭᱟᱜ ᱠᱟᱛᱷᱟ ᱟᱨ 12 ᱪᱟᱸᱫᱚ᱾ ᱵᱷᱤᱰᱤᱭᱳ ᱧᱮᱞ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱢᱟᱵᱚᱱ, ᱚᱱᱟ ᱥᱟᱶᱛᱮ ᱡᱚᱴᱟᱣ ᱠᱚ ᱜᱟᱛᱮ ᱠᱚᱵᱚᱱ ᱥᱮᱭᱟᱨ ᱟᱠᱚ ᱢᱟ᱾ ᱟᱨ ᱡᱟᱦᱟᱸᱭ ᱠᱚ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ᱾ ᱫᱮᱞᱟ ᱛᱟᱦᱞᱮ ᱛᱮᱦᱮᱧ ᱫᱚ ᱱᱚᱰᱮ ᱜᱮᱵᱚᱱ ᱫᱚᱦᱚᱭᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱤᱱᱟᱹᱜ ᱫᱷᱟᱹᱵᱤᱡ ᱛᱮ ᱤᱧ ᱯᱟᱦᱴᱟ ᱥᱮᱫ ᱠᱷᱚᱱ ᱫᱚᱦᱲᱟ ᱛᱮ ᱜᱚᱰ ᱟᱨ ᱡᱚᱦᱟᱨ᱾